ᱡᱚᱛᱚ ᱦᱚᱲᱟᱜ ᱴᱮᱵᱚᱞ ᱨᱮ ᱯᱟᱹᱨᱣᱟᱹ ᱢᱮᱱᱟᱜᱼᱟ, ᱜᱟᱸᱡᱟ ᱢᱮᱱᱟᱜᱼᱟ, ᱫᱷᱩᱢᱨᱯᱟᱱ, ᱢᱟᱱᱮ ᱥᱟᱢᱟᱱ ᱢᱮᱱᱟᱜᱼᱟ, ᱫᱷᱩᱢᱨᱯᱟᱱ ᱴᱟᱭᱤᱯᱟᱜ᱾ ᱪᱮᱫ ᱪᱮᱫ ᱞᱮᱠᱟᱱᱟᱜ ᱴᱟᱭᱤᱯ ᱪᱚ, ᱤᱧ ᱦᱟᱦᱟᱲᱟ ᱜᱤᱧ ᱵᱩᱡᱷᱟᱹᱣᱟ, ᱛᱤᱥ ᱨᱮᱦᱚᱸ ᱡᱚᱱᱚᱢ ᱨᱮ ᱵᱟᱹᱧ ᱧᱮᱞ ᱟᱠᱟᱫ ᱚᱱᱠᱟᱴᱟᱜ ᱴᱟᱭᱤᱯᱟᱜ ᱧᱩᱧᱩᱣᱟᱜ ᱠᱚ ᱢᱮᱱᱟᱜ ᱛᱟᱠᱚᱣᱟ᱾ ᱟᱨ ᱡᱚᱛᱚ ᱪᱟᱛᱚᱢ ᱯᱷᱳᱴᱳ ᱨᱮ ᱢᱤᱢᱤᱫᱴᱟᱝ ᱵᱚᱠᱥ ᱢᱮᱱᱟᱜᱼᱟ, ᱟᱨ ᱢᱤᱢᱤᱫᱴᱟᱝ ᱵᱚᱠᱥ ᱪᱟᱹᱞᱩ ᱟᱠᱟᱫ ᱠᱚ, ᱟᱞᱟᱜᱽ ᱟᱞᱟᱜᱽ ᱥᱮᱨᱮᱧ, ᱢᱟᱥᱛᱤᱭᱮᱫᱼᱟ ᱠᱚ, ᱤᱱᱡᱚᱭᱮᱫᱼᱟ ᱠᱚ, ᱨᱟᱹᱥᱠᱟᱹᱭᱮᱫᱼᱟ ᱠᱚ᱾ ᱵᱟᱥ ᱱᱤᱭᱟᱹᱜᱤᱧ ᱞᱟᱹᱭ ᱟᱯᱮ ᱠᱟᱱᱟ, ᱤᱧ ᱢᱟ ᱪᱮᱫ ᱤᱧ ᱢᱮᱱᱟ, ᱪᱮᱫ ᱤᱧ ᱞᱟᱹᱭᱟ? ᱤᱧ ᱫᱚ ᱧᱮᱞ ᱜᱤᱧ ᱜᱟᱱᱚᱜ ᱠᱟᱱᱟ ᱟᱨ ᱟᱯᱮᱧ ᱫᱮᱠᱷᱟᱣ ᱟᱯᱮ ᱠᱟᱱ ᱛᱟᱵᱚᱱᱟ᱾ ᱵᱟᱥ ᱤᱱᱟᱹᱜᱮ, ᱟᱨ ᱪᱮᱫ? ᱱᱚᱣᱟ ᱴᱮᱵᱚᱞ ᱨᱮ ᱪᱮᱫ ᱪᱮᱫ ᱡᱤᱱᱤᱥ ᱠᱚᱪᱚᱝ ᱢᱮᱱᱟᱜᱼᱟ, ᱫᱷᱩᱢᱨᱯᱟᱱ ᱡᱤᱱᱤᱥ ᱠᱟᱱᱟ, ᱠᱷᱩᱫ ᱤᱧ ᱵᱟᱹᱧ ᱵᱟᱲᱟᱭᱟ, ᱧᱮᱞ ᱵᱟᱹᱧ ᱧᱮᱞ ᱟᱠᱟᱫᱼᱟ, ᱚᱱᱠᱟᱱ ᱴᱟᱭᱤᱯᱟᱜ ᱠᱚ ᱢᱮᱱᱟᱜᱼᱟ᱾ ᱢᱮᱠᱥᱤᱢᱟᱢ ᱪᱟᱛᱚᱢ ᱯᱷᱳᱴᱳ ᱡᱟᱦᱟᱸ ᱯᱮ ᱧᱮᱞ ᱧᱟᱢᱮᱫᱼᱟ, ᱯᱟᱹᱨᱣᱟᱹ ᱠᱚ ᱧᱩᱭᱮᱫᱼᱟ, ᱦᱟᱺᱰᱤ ᱫᱚ ᱵᱟᱠᱚ ᱧᱩᱭᱮᱫᱼᱟ ᱠᱚ, ᱤᱱᱡᱚᱭᱮᱫᱼᱟ ᱠᱚ, ᱢᱟᱥᱛᱤᱭᱮᱫᱼᱟ ᱠᱚ᱾ गजब टांग के रखे हैं। ये क्या मेंटेनेंस होता है। ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱫᱟᱬᱟ ᱫᱟᱬᱟ ᱛᱮ, ᱫᱟᱬᱟ ᱫᱟᱬᱟ ᱛᱮ ᱞᱟᱸᱜᱟ ᱪᱟᱵᱟ ᱦᱩᱭ ᱟᱠᱟᱱᱟ, ᱢᱮᱫ ᱠᱚ ᱵᱚᱞᱚ ᱪᱟᱵᱟ ᱟᱠᱟᱱᱟ᱾ ᱮᱱᱛᱮ ᱨᱮᱦᱚᱸ ᱱᱤᱛᱚᱜ ᱟᱨ ᱢᱤᱫᱴᱟᱝ ᱡᱟᱭᱜᱟ ᱱᱟᱦᱟᱜ ᱤᱧ ᱤᱫᱤ ᱯᱮ ᱞᱟᱹᱜᱤᱫ ᱱᱟ᱾ ᱟᱨ ᱱᱤᱭᱟᱹ ᱢᱟᱲᱟᱝ ᱛᱮ ᱟᱨ ᱵᱟᱨᱭᱟ ᱵᱷᱤᱰᱤᱭᱳ ᱟᱯᱞᱳᱰ ᱟᱠᱟᱱᱟ, ᱡᱟᱦᱟᱸ ᱫᱚ ᱦᱩᱭᱩᱜ ᱠᱟᱱᱟ ᱥᱟᱭᱮᱱᱥ ᱥᱤᱴᱤ ᱨᱮᱱᱟᱝ ᱟᱨ ᱢᱤᱫᱴᱟᱝ ᱦᱩᱭᱩᱜ ᱠᱟᱱᱟ, कौन सा पार्क गए थे हम दोनों? पार्क। पार्क का नाम क्या है? धूसर सागर। ᱦᱮᱸ, रुक जाइए। ᱟᱪᱪᱷᱟ, ᱦᱤᱲᱤᱧ ᱟᱠᱟᱫ ᱟᱹᱧ ᱱᱟᱦᱟᱜ ᱪᱮᱫ ᱯᱟᱨᱠ ᱨᱮᱱᱟᱜ ᱧᱩᱛᱩᱢ ᱠᱟᱱᱟ, ᱦᱮᱸ ᱥᱮ? ᱪᱮᱫ ᱥᱟᱜᱚᱨ ᱪᱚᱝ, ᱦᱮᱸ ᱥᱮ? ᱞᱟᱹᱭ ᱟᱯᱮᱭᱟᱹᱧ ᱱᱟᱦᱟᱜ, ᱞᱤᱝᱠ ᱛᱟᱦᱮᱱᱟ ᱱᱟᱦᱟᱜ᱾ ᱫᱤᱜᱷᱟ ᱡᱩᱫᱤ ᱯᱮ ᱦᱤᱡᱩᱜᱼᱟ, ᱮᱱᱠᱷᱟᱱ ᱚᱱᱟ ᱯᱟᱨᱠ ᱦᱚᱸ ᱫᱟᱬᱟᱱ ᱛᱟᱵᱚᱱ ᱯᱮ ᱱᱟᱦᱟᱜ, ᱴᱷᱤᱠ ᱜᱮᱭᱟ? ᱱᱤᱛᱚᱜ ᱟᱨ ᱢᱤᱫᱴᱟᱝ ᱡᱟᱭᱜᱟᱧ ᱤᱫᱤ ᱯᱮ ᱞᱟᱹᱜᱤᱫ ᱱᱟ᱾ ᱚᱱᱟ ᱡᱟᱭᱜᱟ ᱫᱚ ᱦᱩᱭᱩᱜ ᱠᱟᱱᱟ ᱩᱫᱚᱭᱯᱩᱨ᱾ ᱩᱫᱚᱭᱯᱩᱨ ᱱᱚᱝᱠᱟᱱ ᱡᱟᱭᱜᱟ ᱠᱟᱱᱟ ᱡᱟᱦᱟᱸ ᱫᱚ ᱫᱚᱨᱭᱟ ᱫᱷᱟᱨᱮ ᱠᱟᱱᱟ᱾ ᱫᱤᱜᱷᱟ ᱨᱮ ᱡᱟᱦᱟᱸ ᱞᱮᱠᱟ ᱢᱮᱱᱟᱜᱼᱟ, ᱚᱱᱠᱟᱜᱮ ᱚᱸᱰᱮ ᱦᱚᱸ ᱢᱮᱱᱟᱜᱼᱟ᱾ ᱢᱮᱱᱠᱷᱟᱱ ᱫᱤᱜᱷᱟ ᱨᱮᱫᱚ ᱵᱷᱤᱲ ᱵᱷᱟᱲ ᱛᱟᱦᱮᱱᱟ, ᱩᱫᱚᱭᱯᱩᱨ ᱫᱚ ᱩᱱᱟᱹᱜ ᱵᱷᱤᱲ ᱵᱷᱟᱲ ᱵᱟᱭ ᱛᱟᱦᱮᱱᱟ᱾ ᱚᱸᱰᱮ ᱵᱷᱤᱰᱤᱭᱳ ᱟᱞᱵᱟᱢ ᱥᱩᱴᱤᱝ ᱞᱟᱹᱜᱤᱫ, ᱮᱢᱟᱱ ᱛᱮᱭᱟᱜ ᱥᱩᱴᱤᱝ ᱞᱟᱹᱜᱤᱫ ᱟᱹᱰᱤ ᱱᱟᱯᱟᱭ ᱡᱟᱭᱜᱟ ᱠᱟᱱᱟ, ᱟᱹᱰᱤ ᱵᱮᱥ ᱡᱟᱭᱜᱟ ᱠᱟᱱᱟ᱾ ᱚᱸᱰᱮᱧ ᱥᱮᱴᱮᱨ ᱯᱮ ᱞᱟᱹᱜᱤᱫ, ᱚᱸᱰᱮᱧ ᱤᱫᱤ ᱯᱮ ᱞᱟᱹᱜᱤᱫ᱾ ᱴᱷᱤᱠ ᱜᱮᱭᱟ, ᱪᱚᱞᱚ ᱛᱟᱦᱚᱞᱮ ᱵᱟᱵᱚ ᱫᱮᱨᱤᱭᱟ, ᱥᱮᱱᱚᱜ ᱟᱵᱚᱱ ᱚᱱᱟ ᱡᱟᱭᱜᱟ, ᱩᱫᱚᱭᱯᱩᱨ ᱫᱚᱨᱭᱟ ᱫᱷᱟᱨᱮ᱾ ᱪᱚᱞᱚ ᱛᱟᱦᱚᱞᱮ᱾ There was always a longing for more, a deeper connection was disconnecting from the source within. There were parts of my core, senseless and frozen, wisdom hidden, locked up in my soul. Oh, now it's the time to realign, reconnecting my foundation, reunite. Oh, I'm digging, got my feet on solid ground. No more limitation. ᱱᱤᱛᱚᱜ ᱞᱤᱧ ᱥᱮᱴᱮᱨ ᱦᱩᱭ ᱠᱟᱱᱟ ᱩᱫᱚᱭᱯᱩᱨ ᱫᱚᱨᱭᱟ ᱫᱷᱟᱨᱮ᱾ ᱟᱨ ᱟᱹᱞᱤᱧ ᱞᱤᱧ ᱦᱮᱡ ᱠᱟᱱᱟ ᱱᱚᱛᱮ ᱠᱷᱚᱱ᱾ ᱟᱨ ᱱᱤᱛᱚᱜ ᱥᱮᱱᱚᱜ ᱦᱩᱭᱩᱜ ᱞᱟᱹᱜᱤᱫ ᱱᱚᱣᱟ ᱫᱷᱟᱨᱮ᱾ ᱟᱨ ᱠᱤᱪᱷᱩ ᱡᱷᱟᱹᱞ ᱢᱮᱱᱟᱜᱼᱟ, ᱤᱱᱟᱹ ᱠᱷᱟᱱ ᱜᱮ ᱧᱮᱞ ᱧᱟᱢᱟᱵᱚᱱ ᱫᱚᱨᱭᱟ ᱨᱮᱱᱟᱝ ᱫᱷᱟᱨᱮ᱾ ᱪᱚᱞᱚ ᱛᱟᱦᱚᱞᱮ ᱢᱟᱲᱟᱝ ᱥᱮᱫ ᱵᱚᱱ ᱪᱟᱞᱟᱣ ᱞᱮᱱ ᱜᱮ ᱟᱨ ᱥᱮᱴᱮᱨᱚᱜᱼᱟ ᱵᱚᱱ᱾ ᱪᱮᱫ ᱠᱚ ᱢᱮᱱᱟᱜᱼᱟ, ᱪᱮᱫ ᱠᱚ ᱵᱟᱹᱱᱩᱜ ᱟᱹᱱᱤᱡ, ᱡᱚᱛᱚ ᱵᱚᱱ ᱧᱮᱞ ᱥᱟᱸᱜᱮ ᱡᱚᱛᱚ ᱠᱚᱛᱮ ᱜᱮ᱾ ᱵᱷᱤᱰᱤᱭᱳ ᱨᱮᱵᱚᱱ ᱛᱟᱦᱮᱱ ᱢᱟ ᱢᱩᱪᱟᱹᱫ ᱫᱷᱟᱹᱵᱤᱡ᱾ ᱱᱚᱣᱟ ᱫᱚ ᱦᱩᱭᱩᱜ ᱠᱟᱱᱟ ᱩᱫᱚᱭᱯᱩᱨ ᱥᱤ ᱵᱤᱪ ᱪᱟᱞᱟᱜ ᱞᱟᱹᱜᱤᱫ ᱟᱨ ᱥᱯᱮᱥᱟᱞ ᱯᱤᱠᱱᱤᱠ ᱞᱟᱹᱜᱤᱫ᱾ ᱴᱩᱨᱤᱥᱴ ᱠᱚ, ᱡᱟᱦᱟᱸᱭ ᱴᱩᱨᱤᱥᱴ ᱠᱚ ᱯᱤᱠᱱᱤᱠ ᱞᱟᱹᱜᱤᱫ ᱥᱯᱮᱥᱟᱞ ᱩᱫᱚᱭᱯᱩᱨ ᱥᱤ ᱵᱤᱪ ᱠᱚ ᱦᱤᱡᱩᱜ ᱠᱟᱱᱟ, ᱩᱱᱠᱩ ᱞᱟᱹᱜᱤᱫ ᱢᱮᱱ ᱜᱮᱴ ᱠᱟᱱᱟ ᱱᱚᱣᱟ ᱜᱮ᱾ ᱱᱚᱣᱟ ᱫᱚ ᱦᱩᱭᱩᱜ ᱠᱟᱱᱟ ᱩᱫᱚᱭᱯᱩᱨ ᱥᱤ ᱵᱤᱪ ᱨᱮᱱᱟᱝ ᱢᱮᱱ ᱡᱟᱭᱜᱟ᱾ ᱱᱚᱝᱠᱟ ᱛᱮᱜᱮ ᱨᱟᱠᱟᱵ ᱦᱩᱭᱩᱜᱼᱟ, ᱱᱚᱝᱠᱟ ᱛᱮᱜᱮ ᱪᱟᱞᱟᱜ ᱦᱩᱭᱩᱜᱼᱟ ᱦᱟᱱᱟ ᱫᱷᱟᱨᱮ᱾ ᱟᱨ ᱢᱤᱫᱴᱟᱝ ᱡᱟᱭᱜᱟ ᱢᱮᱱᱟᱜᱼᱟ, ᱡᱟᱦᱟᱸ ᱥᱮᱱᱛᱮ ᱢᱟᱨᱟᱝ ᱢᱟᱨᱟᱝ ᱜᱟᱹᱰᱤ ᱠᱚᱦᱚᱸ ᱪᱟᱞᱟᱜᱼᱟ, ᱱᱚᱝᱠᱟ ᱛᱮ ᱛᱟᱲᱟᱢ, ᱥᱯᱮᱥᱟᱞ ᱛᱟᱲᱟᱢ ᱞᱟᱹᱜᱤᱫ᱾ ᱟᱨ ᱦᱟᱱᱟ ᱦᱟᱱᱟ ᱡᱟᱭᱜᱟ ᱠᱟᱱᱟ, ᱚᱸᱰᱮ ᱫᱷᱟᱹᱵᱤᱡ ᱜᱮ ᱚᱴᱳ ᱠᱚ ᱦᱤᱡᱩᱜᱼᱟ, ᱜᱟᱹᱰᱤ ᱠᱚ ᱦᱤᱡᱩᱜᱼᱟ, ᱮᱢᱟᱱ ᱛᱮᱭᱟᱜ ᱦᱤᱡᱩᱜᱼᱟ᱾ ᱟᱨ ᱱᱚᱸᱰᱮ ᱠᱷᱚᱱ ᱯᱟᱨᱚᱢ ᱠᱟᱛᱮᱫ ᱦᱟᱱᱟ ᱫᱷᱟᱨᱮ ᱪᱟᱞᱟᱜ ᱦᱩᱭᱩᱜᱼᱟ, ᱯᱤᱠᱱᱤᱠ ᱞᱟᱹᱜᱤᱫ ᱡᱟᱭᱜᱟ ᱧᱟᱢᱚᱜᱼᱟ, ᱯᱤᱠᱱᱤᱠ ᱞᱟᱹᱜᱤᱫ ᱡᱟᱭᱜᱟ ᱧᱟᱢᱚᱜᱼᱟ᱾ ᱟᱨ ᱢᱤᱫᱴᱟᱝ ᱡᱟᱭᱜᱟ ᱡᱟᱦᱟᱸ ᱢᱮᱱᱟᱜᱼᱟ, ᱚᱱᱟ ᱡᱟᱭᱜᱟ ᱨᱮᱫᱚ ᱥᱤᱨᱯ ᱟᱨ ᱥᱤᱨᱯ ᱯᱟᱹᱨᱣᱟᱹ, ᱜᱟᱸᱡᱟ ᱮᱢᱟᱱ ᱛᱮᱭᱟᱜ ᱪᱟᱛᱚᱢ ᱯᱷᱳᱴᱳ ᱠᱟᱛᱮ ᱠᱚ ᱫᱩᱲᱩᱵ ᱵᱟᱲᱟ ᱠᱚᱜᱼᱟ ᱠᱚ, ᱚᱱᱠᱟᱱᱟᱜ ᱡᱟᱭᱜᱟ ᱜᱮᱯᱮ ᱧᱮᱞ ᱧᱟᱢᱟ᱾ ᱴᱷᱤᱠ ᱜᱮᱭᱟ, ᱟᱯᱮ ᱦᱚᱸ ᱱᱮᱠᱥᱴ ᱴᱟᱭᱤᱢ ᱦᱤᱡᱩᱜ ᱛᱟᱵᱚᱱ ᱯᱮ, ᱤᱱᱡᱚᱭ ᱯᱮ, ᱢᱟᱥᱛᱤ ᱯᱮ᱾ ᱱᱚᱣᱟ ᱫᱚ ᱩᱫᱚᱭᱯᱩᱨ ᱨᱮᱱᱟᱝ ᱫᱚᱨᱭᱟ ᱫᱷᱟᱨᱮ ᱨᱮᱱᱟᱜ ᱫᱚᱠᱟᱱ ᱠᱚ ᱠᱟᱱᱟ᱾ ᱡᱟᱦᱟᱸ ᱛᱤᱱᱟᱹᱜ ᱫᱤᱜᱷᱟ ᱨᱮᱱᱟᱜ ᱫᱚᱨᱭᱟ ᱫᱷᱟᱨᱮ ᱨᱮ ᱡᱟᱦᱟᱸ ᱛᱤᱱᱟᱹᱜ ᱚᱲᱟᱜ ᱠᱚ ᱢᱮᱱᱟᱜᱼᱟ, ᱫᱚᱠᱟᱱ ᱠᱚ ᱢᱮᱱᱟᱜᱼᱟ, ᱱᱚᱰᱮ ᱫᱚ ᱩᱱᱟᱹᱜ ᱵᱟᱭ ᱧᱮᱞ ᱧᱟᱢᱚᱜ ᱠᱟᱱᱟ᱾ ᱧᱮᱞ ᱟᱵᱚᱱ, ᱯᱟᱪᱮᱫ ᱦᱟᱱᱛᱮ ᱟᱨᱦᱚᱸ ᱢᱮᱱᱟᱜ ᱜᱮᱭᱟ᱾ ᱵᱷᱤᱰᱤᱭᱳ ᱨᱮᱵᱚᱱ ᱛᱟᱦᱮᱱ ᱢᱟ᱾ Wisdom hidden, locked up in my soul. Now it's the time to realign, reconnecting my foundation, reunite. Oh, I'm digging. ᱱᱤᱛᱚᱜ ᱥᱮᱴᱮᱨ ᱦᱩᱭ ᱟᱠᱟᱱᱟ ᱩᱫᱚᱭᱯᱩᱨ ᱨᱮᱱᱟᱜ ᱫᱚᱨᱭᱟ ᱫᱷᱟᱨᱮ᱾ ᱟᱨ ᱩᱫᱚᱭᱯᱩᱨ ᱨᱮᱱᱟᱜ ᱠᱤᱪᱷᱩᱜᱟᱱ ᱡᱟᱭᱜᱟ ᱯᱮ ᱧᱮᱞ ᱧᱟᱢ ᱫᱟᱲᱮᱭᱟᱜᱼᱟ᱾ ᱱᱚᱜᱼᱚ ᱱᱚᱝᱠᱟᱱ ᱡᱟᱭᱜᱟ ᱠᱟᱱᱟ, ᱫᱚᱨᱭᱟ ᱵᱷᱤᱛᱤᱨ ᱨᱮᱜᱮ ᱱᱚᱜᱼᱚ ᱱᱚᱝᱠᱟ᱾ ᱟᱫᱚ ᱫᱟᱜ ᱫᱚ ᱵᱟᱹᱱᱩᱜ ᱟᱹᱱᱤᱡ ᱱᱤᱛᱚᱜ ᱫᱚ᱾ ᱱᱚᱣᱟ ᱠᱚᱨᱮ ᱜᱮ ᱫᱚᱠᱟᱱ ᱠᱚ ᱢᱮᱱᱟᱜᱼᱟ, ᱟᱹᱰᱤᱜᱟᱱ ᱴᱮᱱᱴ ᱠᱚ ᱞᱟᱜᱟᱣ ᱟᱠᱟᱫᱼᱟ, ᱟᱹᱰᱤ ᱠᱤᱪᱷᱩ ᱠᱚ ᱞᱟᱜᱟᱣ ᱟᱠᱟᱫᱼᱟ, ᱱᱚᱰᱮ ᱠᱚ ᱞᱟᱜᱟᱣ ᱟᱠᱟᱫᱼᱟ᱾ ᱢᱤᱫᱴᱟᱝ ᱜᱟᱹᱰᱤ ᱵᱟᱞᱟ ᱦᱮᱡ ᱞᱮᱱ ᱛᱟᱦᱮᱱᱟ, ᱵᱟᱭᱤᱠ ᱵᱟᱞᱟ ᱦᱮᱡ ᱞᱮᱱ ᱛᱟᱦᱮᱱᱟ᱾ ᱟᱨ ᱱᱚᱰᱮ ᱵᱷᱟᱲᱟ ᱛᱮ ᱵᱟᱭᱤᱠ ᱦᱚᱸ ᱧᱟᱢᱚᱜ ᱜᱮᱭᱟ᱾ ᱡᱩᱫᱤ ᱵᱟᱭᱤᱠ ᱛᱮ ᱫᱟᱬᱟᱱ ᱥᱟᱱᱟᱢᱟ, ᱮᱱᱠᱷᱟᱱ ᱯᱩᱭᱥᱟᱹ ᱮᱢ ᱠᱟᱛᱮᱫ ᱵᱟᱭᱤᱠ ᱛᱮ ᱜᱚᱴᱟ ᱥᱟᱺᱜᱤᱧ ᱥᱟᱺᱜᱤᱧ ᱫᱷᱟᱹᱵᱤᱡ ᱮᱢ ᱫᱟᱬᱟ ᱫᱟᱲᱮᱭᱟᱜᱼᱟ᱾ ᱥᱟᱫᱚᱢ ᱞᱟᱹᱜᱤᱫ, ᱥᱟᱫᱚᱢ ᱞᱟᱹᱜᱤᱫ᱾ ᱫᱮᱡᱚᱜ ᱞᱟᱹᱜᱤᱫ ᱦᱚᱸ ᱥᱩᱵᱤᱫᱷᱟ ᱢᱮᱱᱟᱜ ᱜᱮᱭᱟ᱾ ᱴᱷᱤᱠ ᱜᱮᱭᱟ, ᱛᱟᱦᱚᱞᱮ ᱵᱮᱠ ᱠᱮᱢᱮᱨᱟ ᱛᱮ ᱟᱹᱰᱤᱜᱟᱱ ᱥᱤᱱ ᱛᱟᱯᱮᱧ ᱫᱮᱠᱷᱟᱣ ᱯᱮ ᱞᱟᱹᱜᱤᱫ ᱱᱟ᱾ ᱟᱨ ᱡᱟᱦᱟᱸ ᱛᱤᱥ ᱫᱤᱜᱷᱟ ᱫᱟᱬᱟᱱ ᱯᱮ ᱦᱤᱡᱩᱜᱼᱟ, ᱮᱱᱠᱷᱟᱱ ᱱᱚᱰᱮ ᱩᱫᱚᱭᱯᱩᱨ ᱦᱚᱸ ᱥᱩᱨ ᱜᱮᱭᱟ᱾ ᱫᱤᱜᱷᱟ ᱠᱷᱚᱱ ᱱᱟᱥᱮᱱᱟᱜ 3 ᱠᱤᱞᱳᱢᱤᱴᱟᱨ ᱜᱟᱱ ᱞᱟᱜᱽᱵᱷᱟᱜᱽ ᱯᱟᱲᱟᱜᱼᱟ ᱩᱲᱤᱥᱥᱟ ᱵᱚᱰᱟᱨ᱾ ᱩᱲᱤᱥᱥᱟ ᱟᱨ ᱵᱮᱝᱜᱚᱞ ᱨᱮᱱᱟᱜ ᱵᱚᱰᱟᱨ ᱠᱟᱱᱟ ᱩᱫᱚᱭᱯᱩᱨ ᱫᱚ᱾ ᱦᱮᱡ ᱫᱟᱲᱮᱭᱟᱜᱼᱟ ᱯᱮ, ᱧᱮᱞ ᱫᱟᱲᱮᱭᱟᱜᱼᱟ ᱯᱮ, ᱢᱟᱥᱛᱤ ᱫᱟᱲᱮᱭᱟᱜᱼᱟ ᱯᱮ, ᱤᱱᱡᱚᱭ ᱫᱟᱲᱮᱭᱟᱜᱼᱟ ᱯᱮ, ᱱᱚᱰᱮ ᱦᱚᱸ ᱴᱟᱭᱤᱢ ᱯᱮ ᱵᱤᱛᱟᱹᱣ ᱫᱟᱲᱮᱭᱟᱜᱼᱟ᱾ ᱟᱹᱰᱤ ᱜᱮ ᱪᱮᱦᱨᱟ ᱡᱟᱭᱜᱟ ᱠᱟᱱᱟ, ᱟᱹᱰᱤ ᱜᱮ ᱱᱟᱯᱟᱭ ᱡᱟᱭᱜᱟ ᱠᱟᱱᱟ, ᱥᱟᱱᱛ ᱡᱟᱭᱜᱟ ᱠᱟᱱᱟ᱾ ᱴᱷᱤᱠ ᱜᱮᱭᱟ, ᱢᱟ ᱛᱟᱦᱚᱞᱮ ᱵᱮᱠ ᱠᱮᱢᱮᱨᱟ ᱛᱮ ᱟᱨᱦᱚᱸ ᱵᱷᱤᱰᱤᱭᱳ ᱛᱟᱵᱚᱱ ᱫᱮᱠᱷᱟᱣ ᱯᱮ ᱠᱟᱱᱟ᱾ ᱴᱷᱤᱠ ᱜᱮᱭᱟ᱾ ᱟᱹᱰᱤ ᱢᱟᱨᱟᱝ ᱢᱟᱨᱟᱝ ᱠᱟᱴᱠᱚᱢ, ᱥᱚᱢᱩᱱᱫᱨᱚ ᱠᱟᱴᱠᱚᱢ, ᱤᱪᱟᱹᱜ, ᱪᱤᱞᱤ ᱪᱤᱞᱤ ᱦᱟᱹᱠᱩ ᱠᱚᱪᱚᱝ, ᱪᱤᱞᱤ ᱧᱩᱛᱩᱢ ᱦᱟᱹᱠᱩ ᱠᱚᱪᱚᱝ ᱟᱹᱰᱤ ᱜᱟᱱ ᱢᱮᱱᱟᱜ ᱠᱚᱣᱟ᱾ ᱟᱨᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱱᱚᱰᱮ ᱠᱟᱴᱠᱚᱢ, ᱤᱪᱟᱹᱜ, ᱦᱟᱹᱠᱩ ᱟᱹᱰᱤ ᱠᱤᱪᱷᱩ ᱢᱮᱱᱟᱜ ᱠᱚᱣᱟ᱾ ᱟᱹᱰᱤ ᱜᱮ ᱪᱮᱦᱨᱟ ᱡᱟᱭᱜᱟ ᱠᱟᱱᱟ, ᱟᱹᱰᱤ ᱜᱮ ᱱᱟᱯᱟᱭ ᱡᱟᱭᱜᱟ ᱠᱟᱱᱟ᱾ ᱫᱚᱨᱭᱟ ᱫᱷᱟᱨᱮ, ᱩᱫᱚᱭᱯᱩᱨ, ᱫᱤᱜᱷᱟ ᱠᱷᱚᱱ ᱩᱲᱤᱥᱥᱟ ᱵᱚᱰᱟᱨ ᱥᱮᱱ ᱥᱮᱱᱚᱜ ᱦᱩᱭᱩᱜᱼᱟ, ᱦᱤᱡᱩᱜ ᱦᱩᱭᱩᱜᱼᱟ᱾ ᱟᱨ ᱡᱟᱹᱥᱛᱤ ᱫᱚ ᱵᱟᱭ ᱥᱟᱺᱜᱤᱧᱟ, ᱞᱟᱜᱽᱵᱷᱟᱜᱽ 3 ᱠᱤᱞᱳᱢᱤᱴᱟᱨ ᱜᱟᱱ ᱥᱟᱺᱜᱤᱧ ᱨᱮ ᱢᱮᱱᱟᱜᱼᱟ᱾ ᱫᱤᱜᱷᱟ ᱨᱮ ᱡᱟᱦᱟᱸ ᱛᱤᱱᱟᱹᱜ ᱵᱷᱤᱲ ᱛᱟᱦᱮᱱᱟ, ᱱᱚᱰᱮ ᱫᱚ ᱩᱱᱟᱹᱜ ᱵᱷᱤᱲ ᱵᱟᱭ ᱛᱟᱦᱮᱱᱟ᱾ ᱵᱷᱤᱲ ᱛᱟᱦᱮᱱ ᱜᱮ ᱛᱟᱦᱮᱸ ᱫᱚ, ᱢᱮᱱᱠᱷᱟᱱ ᱥᱯᱮᱥ ᱫᱚᱢᱮ ᱢᱮᱱᱟᱜᱼᱟ ᱫᱟᱬᱟᱱ ᱞᱟᱹᱜᱤᱫ᱾ ᱪᱟᱸᱫᱚ ᱟᱹᱭᱩᱵ ᱵᱮᱲᱟ ᱜᱚᱜ ᱠᱟᱱᱟ, ᱥᱤᱱ ᱯᱮ ᱧᱮᱞ ᱧᱟᱢ ᱫᱟᱲᱮᱭᱟᱜᱼᱟ, ᱛᱤᱱᱟᱹᱜ ᱢᱚᱥᱛ ᱧᱮᱞᱚᱜ ᱠᱟᱱᱟ᱾ ᱧᱮᱞ ᱧᱟᱢ ᱫᱟᱲᱮᱭᱟᱜᱼᱟ ᱯᱮ ᱫᱚᱨᱭᱟ ᱵᱷᱤᱛᱤᱨ ᱠᱚᱨᱮ ᱴᱮᱵᱚᱞ ᱠᱚ ᱞᱟᱜᱟᱣ ᱟᱠᱟᱫ ᱠᱚ᱾ ᱡᱟᱦᱟᱱᱟᱜ ᱡᱚᱢ ᱥᱟᱱᱟᱢᱟ, ᱧᱩ ᱥᱟᱱᱟᱢᱟ, ᱛᱟᱞᱟ ᱛᱟᱞᱟ ᱠᱚᱨᱮ ᱦᱮᱡ ᱠᱟᱛᱮ ᱦᱚᱸᱢ ᱡᱚᱢ ᱧᱩ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱩᱫᱚᱭᱯᱩᱨ ᱫᱚᱨᱭᱟ, ᱩᱫᱚᱭᱯᱩᱨ ᱫᱚᱨᱭᱟ ᱫᱷᱟᱨᱮ᱾ ᱩᱫᱚᱭᱯᱩᱨ ᱥᱤ ᱵᱤᱪ, ᱡᱟᱦᱟᱸ ᱫᱚ ᱣᱮᱥᱴ ᱵᱮᱝᱜᱚᱞ ᱟᱨ ᱩᱲᱤᱥᱥᱟ ᱨᱮᱱᱟᱝ ᱵᱚᱰᱟᱨ ᱨᱮ ᱢᱮᱱᱟᱜᱼᱟ᱾ ᱧᱮᱞᱮᱫᱼᱟ ᱯᱮ ᱯᱟᱞᱮᱫ ᱞᱚᱥᱚᱫ ᱞᱚᱥᱚᱫ ᱜᱮᱭᱟ, ᱢᱮᱱᱠᱷᱟᱱ ᱞᱚᱥᱚᱫ ᱫᱚ ᱵᱟᱭ ᱞᱚᱥᱚᱫᱼᱟ᱾ ᱱᱚᱰᱮ ᱦᱚᱸ ᱵᱟᱭᱤᱠ ᱪᱟᱹᱞᱩ ᱦᱚᱸ ᱜᱟᱱᱚᱜ ᱜᱮᱭᱟ ᱟᱨ ᱛᱷᱟᱹᱞᱤ ᱦᱚᱸ ᱵᱟᱭ ᱛᱷᱟᱹᱞᱤ ᱠᱟᱱᱟ᱾ ᱤᱧ ᱦᱚᱸ, ᱤᱧᱟᱹᱜ ᱡᱟᱸᱜᱟ ᱦᱚᱸ ᱛᱤᱧ ᱵᱟᱭ ᱛᱷᱟᱹᱞᱤᱜ ᱠᱟᱱᱟ, ᱛᱷᱟᱹᱞᱤ ᱠᱚᱫᱚ ᱵᱟᱭ ᱛᱷᱟᱹᱞᱤᱜᱼᱟ᱾ ᱵᱷᱤᱛᱤᱨ ᱥᱮᱱ ᱦᱮᱡ ᱠᱟᱛᱮ ᱦᱚᱸ ᱯᱷᱳᱴᱳ ᱠᱚᱯᱮ ᱠᱞᱤᱠ ᱫᱟᱲᱮᱭᱟᱜᱼᱟ ᱟᱨ ᱵᱷᱤᱰᱤᱭᱳ ᱦᱚᱸᱯᱮ ᱵᱮᱱᱟᱣ ᱫᱟᱲᱮᱭᱟᱜᱼᱟ᱾ ᱟᱹᱰᱤᱜᱮ ᱪᱮᱦᱨᱟ ᱡᱟᱭᱜᱟ ᱠᱟᱱᱟ, ᱟᱹᱰᱤᱜᱮ ᱱᱟᱯᱟᱭ ᱡᱟᱭᱜᱟ ᱠᱟᱱᱟ ᱯᱷᱳᱴᱳᱜᱨᱟᱯᱷᱤ ᱞᱟᱹᱜᱤᱫ, ᱵᱷᱤᱰᱤᱭᱳᱜᱨᱟᱯᱷᱤ ᱞᱟᱹᱜᱤᱫ ᱟᱨ ᱟᱯᱮᱭᱟᱜ ᱴᱟᱭᱤᱢ ᱯᱟᱥ ᱞᱟᱹᱜᱤᱫ, ᱤᱱᱡᱚᱭ ᱞᱟᱹᱜᱤᱫ, ᱢᱟᱥᱛᱤ ᱞᱟᱹᱜᱤᱫ᱾ ᱡᱟᱦᱟᱸ ᱛᱤᱥ ᱜᱮᱯᱮ ᱦᱤᱡᱩᱜᱼᱟ ᱫᱤᱜᱷᱟ ᱫᱟᱬᱟᱱ, ᱮᱱᱠᱷᱟᱱ ᱱᱚᱣᱟ ᱩᱫᱚᱭᱯᱩᱨ ᱦᱚᱸᱯᱮ ᱧᱮᱞ ᱛᱚᱨᱟᱭᱟ᱾ ᱵᱳᱴᱤᱝ ᱞᱟᱹᱜᱤᱫ ᱟᱹᱰᱤᱜᱟᱱ ᱢᱮᱱᱟᱜᱼᱟ ᱥᱩᱵᱤᱫᱷᱟ, ᱟᱨ ᱱᱚᱣᱠᱟ ᱠᱚᱦᱚᱸ ᱢᱮᱱᱟᱜ ᱜᱮᱭᱟ, ᱢᱮᱱᱠᱷᱟᱱ ᱱᱤᱛᱚᱜ ᱫᱚ ᱡᱚᱛᱚ ᱠᱚ ᱨᱟᱠᱟᱵ ᱟᱠᱟᱫᱼᱟ ᱠᱚ᱾ ᱢᱤᱫᱴᱟᱝ ᱱᱚᱣᱠᱟ ᱟᱹᱰᱤ ᱥᱟᱺᱜᱤᱧ ᱨᱮ ᱧᱮᱞ ᱧᱟᱢᱚᱜ ᱠᱟᱱᱟ᱾ ᱱᱚᱣᱠᱟ ᱢᱮᱱᱟᱜᱼᱟ ᱦᱟᱱᱮ ᱦᱟᱱᱛᱮ ᱨᱮ, ᱢᱟᱨᱟᱝ ᱢᱟᱨᱟᱝ ᱱᱚᱣᱠᱟ ᱡᱚᱛᱚ ᱠᱚ ᱨᱟᱠᱟᱵ ᱟᱠᱟᱫᱼᱟ ᱠᱚ᱾ ᱛᱮᱦᱮᱧ ᱫᱚ ᱱᱚᱣᱠᱟ ᱠᱚᱫᱚ ᱥᱟᱭᱤᱰ ᱨᱮ ᱵᱟᱹᱱᱩᱜ ᱟᱹᱱᱤᱡ᱾ ᱠᱤᱪᱷᱩ ᱠᱤᱪᱷᱩ ᱵᱷᱤᱰᱤᱭᱳ ᱡᱩᱫᱤ ᱵᱮᱱᱟᱣ ᱥᱟᱱᱟ ᱯᱮᱭᱟ, ᱢᱤᱭᱩᱡᱤᱠ ᱵᱷᱤᱰᱤᱭᱳ, ᱮᱱᱠᱷᱟᱱ ᱱᱚᱣᱠᱟ ᱨᱮᱱᱟᱜ ᱥᱤᱱ ᱠᱚ ᱦᱟᱛᱟᱣ ᱥᱟᱱᱟ ᱯᱮᱭᱟ, ᱚᱱᱟ ᱦᱚᱸᱯᱮ ᱦᱟᱛᱟᱣ ᱫᱟᱲᱮᱭᱟᱜ ᱜᱮᱭᱟ᱾ ᱢᱮᱱᱠᱷᱟᱱ ᱯᱷᱤᱞᱦᱟᱞ ᱱᱤᱛᱚᱜ ᱱᱚᱛᱮ ᱨᱮᱫᱚ ᱵᱟᱹᱱᱩᱜ ᱟᱹᱱᱤᱡ, ᱡᱚᱛᱚ ᱨᱟᱠᱟᱵ ᱟᱠᱟᱫᱼᱟ ᱠᱚ᱾ ᱴᱷᱤᱠ ᱜᱮᱭᱟ, ᱢᱟ ᱧᱮᱞ ᱧᱟᱢ ᱯᱮ ᱛᱟᱵᱚᱱ ᱟᱨ ᱤᱱᱡᱚᱭ ᱯᱮ, ᱢᱟᱥᱛᱤ ᱯᱮ᱾ ᱱᱮᱠᱥᱴ ᱴᱟᱭᱤᱢ ᱡᱚᱠᱷᱚᱱ ᱯᱮ ᱦᱤᱡᱩᱜᱼᱟ, ᱟᱯᱮ ᱦᱚᱸ ᱱᱚᱣᱟ ᱡᱟᱭᱜᱟ ᱫᱟᱬᱟ ᱤᱫᱤ ᱛᱚᱨᱟᱭ ᱯᱮ, ᱧᱮᱞ ᱤᱫᱤ ᱛᱚᱨᱟᱭ ᱯᱮ᱾ ᱱᱚᱣᱟ ᱡᱟᱭᱜᱟ ᱦᱤᱡᱩᱜ ᱞᱟᱹᱜᱤᱫ ᱫᱚ ᱵᱟᱥ ᱫᱤᱜᱷᱟ ᱫᱷᱟᱹᱵᱤᱡ ᱦᱤᱡᱩᱜ ᱯᱮ᱾ ᱫᱤᱜᱷᱟ ᱪᱮᱫ ᱞᱮᱠᱟᱛᱮ ᱯᱮ ᱦᱤᱡᱩᱜᱼᱟ, ᱚᱱᱟ ᱦᱚᱸ ᱵᱟᱲᱟᱭ ᱜᱮᱭᱟ᱾ ᱴᱨᱮᱱ ᱨᱮᱭᱟᱜ ᱥᱩᱵᱤᱫᱷᱟ ᱢᱮᱱᱟᱜᱼᱟ, ᱵᱟᱥ ᱨᱮᱭᱟᱜ ᱥᱩᱵᱤᱫᱷᱟ ᱢᱮᱱᱟᱜᱼᱟ᱾ ᱟᱨ ᱚᱸᱰᱮ ᱠᱷᱚᱱ, ᱫᱤᱜᱷᱟ ᱠᱷᱚᱱ ᱩᱫᱚᱭᱯᱩᱨ ᱨᱮᱦᱚᱸ ᱵᱟᱥ ᱧᱟᱢᱚᱜ ᱜᱮᱭᱟ᱾ ᱱᱚᱰᱮ ᱯᱮ ᱦᱤᱡᱩᱜᱼᱟ, ᱧᱮᱞ ᱤᱫᱤ ᱫᱟᱲᱮᱭᱟᱜ ᱯᱮ, ᱢᱟᱥᱛᱤ ᱫᱟᱲᱮᱭᱟᱜ ᱯᱮ, ᱤᱱᱡᱚᱭ ᱫᱟᱲᱮᱭᱟᱜ ᱯᱮ᱾ कर लीजिए वीडियो। ᱱᱚᱣᱟ ᱫᱚ ᱦᱩᱭᱩᱜ ᱠᱟᱱᱟ ᱩᱫᱚᱭᱯᱩᱨ ᱥᱤ ᱵᱤᱪ, ᱩᱫᱚᱭᱯᱩᱨ ᱫᱚᱨᱭᱟ ᱫᱷᱟᱨᱮ, ᱣᱮᱥᱴ ᱵᱮᱝᱜᱚᱞ ᱟᱨ ᱩᱲᱤᱥᱥᱟ ᱨᱮᱱᱟᱜ ᱵᱚᱰᱟᱨ ᱨᱮ ᱢᱮᱱᱟᱜᱼᱟ, ᱡᱟᱦᱟᱸ ᱫᱚ ᱡᱚᱢ ᱟᱨ ᱧᱩ ᱞᱟᱹᱜᱤᱫ ᱫᱚᱨᱭᱟ ᱫᱷᱟᱨᱮ ᱠᱟᱱᱟ᱾ ᱡᱚᱢ ᱟᱨ ᱧᱩ ᱞᱟᱹᱜᱤᱫ ᱫᱚᱨᱭᱟ ᱫᱷᱟᱨᱮ ᱠᱟᱱᱟ᱾ ᱯᱷᱳᱴᱳᱜᱨᱟᱯᱷᱤ, ᱵᱷᱤᱰᱤᱭᱳᱜᱨᱟᱯᱷᱤ ᱞᱟᱹᱜᱤᱫ ᱦᱚᱸ ᱟᱹᱰᱤ ᱢᱚᱡᱽ ᱡᱟᱭᱜᱟ ᱠᱟᱱ ᱜᱮᱭᱟ᱾ ᱢᱮᱱᱠᱷᱟᱱ ᱥᱯᱮᱥᱟᱞ ᱵᱷᱤᱰᱤᱭᱳᱜᱨᱟᱯᱷᱤ, ᱢᱤᱭᱩᱡᱤᱠ ᱵᱷᱤᱰᱤᱭᱳ ᱵᱮᱱᱟᱣ ᱞᱟᱹᱜᱤᱫ ᱫᱚ ᱟᱹᱰᱤ ᱱᱟᱯᱟᱭᱟ, ᱟᱹᱰᱤ ᱜᱮ ᱪᱮᱦᱨᱟ᱾ ᱢᱚᱥᱛ ᱴᱮᱱᱥᱚᱱ ᱯᱷᱨᱤᱢ ᱵᱮᱱᱟᱣᱟ᱾ ᱥᱟᱹᱨᱤᱜᱮ ᱟᱹᱰᱤ ᱦᱟᱦᱟᱲᱟ ᱜᱮᱭᱟ᱾ ᱪᱮᱫ ᱠᱚᱪᱚ ᱠᱚ ᱨᱟᱯᱟᱜᱮᱜᱼᱟ ᱠᱚ, ᱦᱟᱹᱠᱩ ᱠᱚ ᱨᱟᱯᱟᱜᱮᱫ ᱠᱚᱣᱟ ᱥᱮ ᱡᱤᱞ ᱠᱚ ᱨᱟᱯᱟᱜᱮᱜᱼᱟ ᱠᱚ, ᱟᱹᱰᱤ ᱢᱟᱱᱮ ᱟᱞᱟᱜᱽ ᱟᱞᱟᱜᱽ ᱥᱚ ᱠᱚ ᱥᱚ ᱦᱚᱪᱚᱭᱮᱜᱼᱟ᱾ ᱟᱨ ᱪᱮᱫ ᱤᱧ ᱞᱟᱹᱭ ᱟᱯᱮ ᱠᱟᱱᱟ, ᱱᱚᱰᱮ ᱱᱚᱝᱠᱟᱱ ᱱᱚᱝᱠᱟᱱ ᱥᱤᱱ ᱤᱧ ᱧᱮᱞ ᱧᱟᱢᱮᱜᱼᱟ ᱥᱮ, ᱠᱩᱲᱤ ᱦᱚᱸ ᱠᱩᱲᱤ ᱯᱟᱹᱨᱣᱟᱹ ᱠᱚ ᱧᱩᱧᱩ ᱠᱟᱱᱟ, ᱥᱤᱜᱟᱨᱮᱴ ᱠᱚᱠᱚ ᱧᱩᱧᱩ ᱠᱟᱱᱟ ᱟᱨ ᱟᱠᱚᱣᱟᱜ ᱞᱟᱭᱤᱯᱷ ᱠᱚ ᱤᱱᱡᱚᱭᱮᱫ ᱛᱟᱠᱚᱣᱟ ᱠᱚ᱾ ᱟᱨ ᱪᱮᱫ ᱤᱧ ᱞᱟᱹᱭᱟ, ᱴᱷᱤᱠ ᱜᱮᱭᱟ, ᱟᱯᱟᱱ ᱟᱹᱯᱤᱱᱟᱜ ᱞᱟᱭᱤᱯᱷ ᱠᱟᱱᱟ, ᱤᱱᱡᱚᱭ ᱟᱯᱟᱱ ᱟᱹᱯᱤᱱ ᱜᱮ ᱫᱚᱨᱠᱟᱨ ᱠᱟᱱᱟ᱾ ᱚᱠᱚᱭ ᱦᱚᱸ ᱥᱟᱵ ᱵᱟᱭ ᱜᱟᱱᱚᱜᱼᱟ, ᱢᱟᱱᱟ ᱵᱟᱭ ᱜᱟᱱᱚᱜᱼᱟ᱾ ᱧᱩ ᱡᱤᱱᱤᱥ ᱤᱧ ᱫᱮᱠᱷᱟᱣ ᱟᱯᱮ ᱠᱟᱱ ᱛᱟᱵᱚᱱᱟ᱾ ᱧᱩᱧᱩᱣᱟᱜ ᱡᱤᱱᱤᱥ ᱫᱮᱠᱷᱟᱣ ᱯᱮ, ᱜᱟᱸᱡᱟ ᱴᱟᱭᱤᱯᱟᱜ ᱪᱮᱫ ᱡᱤᱱᱤᱥ ᱠᱟᱱ ᱪᱚ, ᱜᱟᱸᱡᱟ ᱞᱮᱠᱟᱱᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱴᱮᱵᱩᱞ ᱨᱮᱠᱚ ᱫᱚᱦᱚ ᱟᱠᱟᱫ ᱠᱚ, ᱴᱮᱵᱩᱞ ᱨᱮ ᱡᱟᱦᱟᱸ ᱠᱚ ᱫᱚᱦᱚ ᱟᱠᱟᱫ ᱥᱮ, ᱜᱟᱸᱡᱟ ᱞᱮᱠᱟᱱ ᱴᱟᱭᱤᱯ ᱠᱟᱱᱟ᱾ ᱪᱮᱫ ᱡᱤᱱᱤᱥ ᱱᱟᱥᱟ ᱧᱩ ᱦᱩᱭᱩᱜᱼᱟ, ᱧᱩ ᱡᱤᱱᱤᱥ ᱠᱟᱱᱟ, ᱫᱷᱩᱢᱨᱯᱟᱱ ᱡᱤᱱᱤᱥ ᱠᱟᱱᱟ᱾ ᱵᱚᱠᱥ ᱠᱚ ᱪᱟᱹᱞᱩ ᱟᱠᱟᱫ ᱠᱚ, ᱵᱚᱠᱥ ᱢᱮᱱᱟᱜᱼᱟ, ᱤᱱᱡᱚᱭ ᱫᱟᱲᱮᱭᱟᱜ ᱟᱢ, ᱢᱟᱥᱛᱤ ᱫᱟᱲᱮᱭᱟᱜ ᱟᱢ, ᱟᱨ ᱫᱩᱠ ᱟᱠᱟᱱ ᱠᱷᱟᱱ ᱫᱩᱠ ᱮᱢ ᱢᱮᱴᱟᱣ ᱢᱮ, ᱟᱨ ᱨᱟᱹᱥᱠᱟᱹ ᱟᱠᱟᱱ ᱨᱟᱹᱥᱠᱟᱹ ᱥᱚᱫᱚᱨ ᱢᱮ ᱱᱚᱣᱟ ᱩᱫᱚᱭᱯᱩᱨ ᱥᱤ ᱵᱤᱪ ᱨᱮᱫᱚ᱾ ᱫᱚᱥᱟᱨ ᱴᱟᱭᱤᱢ ᱟᱯᱮ ᱦᱚᱸ ᱦᱤᱡᱩᱜ ᱯᱮ ᱟᱨ ᱢᱟᱥᱛᱤ ᱯᱮ, ᱤᱱᱡᱚᱭ ᱯᱮ᱾ ᱫᱮᱠᱷᱟᱣ ᱯᱮ ᱠᱟᱱ ᱛᱟᱵᱚᱱᱟᱹᱧ ᱠᱤᱪᱷᱩ ᱠᱤᱪᱷᱩ ᱡᱤᱱᱤᱥ ᱠᱚ᱾ ᱡᱚᱛᱚ ᱦᱚᱲᱟᱜ ᱴᱮᱵᱚᱞ ᱨᱮ ᱯᱟᱹᱨᱣᱟᱹ ᱢᱮᱱᱟᱜᱼᱟ, ᱜᱟᱸᱡᱟ ᱢᱮᱱᱟᱜᱼᱟ, ᱫᱷᱩᱢᱨᱯᱟᱱ, ᱢᱟᱱᱮ ᱥᱟᱢᱟᱱ ᱢᱮᱱᱟᱜᱼᱟ, ᱫᱷᱩᱢᱨᱯᱟᱱ ᱴᱟᱭᱤᱯᱟᱜ᱾ ᱪᱮᱫ ᱪᱮᱫ ᱞᱮᱠᱟᱱᱟᱜ ᱴᱟᱭᱤᱯ ᱪᱚ, ᱤᱧ ᱦᱟᱦᱟᱲᱟ ᱜᱤᱧ ᱵᱩᱡᱷᱟᱹᱣᱟ, ᱛᱤᱥ ᱨᱮ ᱡᱚᱱᱚᱢ ᱨᱮ ᱵᱟᱹᱧ ᱧᱮᱞ ᱟᱠᱟᱫ ᱚᱱᱠᱟᱴᱟᱜ ᱴᱟᱭᱤᱯᱟᱜ ᱧᱩᱧᱩᱣᱟᱜ ᱠᱚ ᱢᱮᱱᱟᱜ ᱛᱟᱠᱚᱣᱟ᱾ ᱟᱨ ᱡᱚᱛᱚ ᱪᱟᱛᱚᱢ ᱯᱷᱳᱴᱳ ᱨᱮ ᱢᱤᱢᱤᱫᱴᱟᱝ ᱵᱚᱠᱥ ᱢᱮᱱᱟᱜᱼᱟ, ᱟᱨ ᱢᱤᱢᱤᱫᱴᱟᱝ ᱵᱚᱠᱥ ᱪᱟᱹᱞᱩ ᱟᱠᱟᱫ ᱠᱚ ᱟᱞᱟᱜᱽ ᱟᱞᱟᱜᱽ ᱥᱮᱨᱮᱧ, ᱢᱟᱥᱛᱤᱭᱮᱫᱼᱟ ᱠᱚ, ᱤᱱᱡᱚᱭᱮᱫᱼᱟ ᱠᱚ, ᱨᱟᱹᱥᱠᱟᱹᱭᱮᱫᱼᱟ ᱠᱚ᱾ ᱵᱟᱥ ᱱᱤᱭᱟᱹᱜᱤᱧ ᱞᱟᱹᱭ ᱟᱯᱮ ᱠᱟᱱᱟ, ᱤᱧ ᱢᱟ ᱪᱮᱫ ᱤᱧ ᱞᱟᱹᱭᱟ? ᱤᱧ ᱫᱚ ᱧᱮᱞ ᱜᱤᱧ ᱜᱟᱱᱚᱜ ᱠᱟᱱᱟ ᱟᱨ ᱟᱯᱮᱧ ᱫᱮᱠᱷᱟᱣ ᱟᱯᱮ ᱠᱟᱱ ᱛᱟᱵᱚᱱᱟ᱾ ᱵᱟᱥ ᱤᱱᱟᱹᱜᱮ᱾ ᱵᱟᱥ ᱰᱮᱢᱳ ᱠᱟᱹᱴᱤᱡ ᱫᱮᱠᱷᱟᱣ ᱧᱚᱜ ᱟᱯᱮ ᱠᱟᱱ ᱛᱟᱦᱮᱱᱟ, ᱠᱩᱲᱤ ᱠᱚ ᱪᱮᱫ ᱞᱮᱠᱟ ᱠᱚ ᱮᱱᱮᱡ ᱠᱟᱱᱟ ᱠᱚ ᱠᱚᱲᱟ ᱠᱚ ᱥᱟᱶ ᱯᱟᱹᱨᱣᱟᱹ ᱧᱩ ᱵᱩᱞ ᱠᱟᱛᱮ᱾ ᱟᱫᱚ ᱵᱮᱥ ᱴᱷᱤᱠ ᱢᱟ ᱵᱟᱠᱚ ᱯᱷᱳᱴᱳ ᱦᱚᱪᱚᱣᱟᱜᱼᱟ ᱯᱟᱪᱮᱫ ᱦᱟᱸᱜ, ᱮᱴᱟᱜ ᱦᱚᱲ ᱠᱟᱱᱟ ᱠᱚ᱾ ᱴᱷᱤᱠ ᱜᱮᱭᱟ, ᱧᱮᱞ ᱠᱮᱫ ᱠᱚᱯᱮ, ᱱᱚᱜᱼᱚ ᱱᱚᱝᱠᱟ ᱠᱚ ᱢᱟᱥᱛᱤᱭᱟ ᱠᱚ, ᱤᱱᱡᱚᱭᱮᱫᱼᱟ ᱠᱚ ᱜᱚᱴᱟ ᱪᱟᱛᱚᱢ ᱯᱷᱩᱴ ᱨᱮᱜᱮ᱾ ᱡᱟᱦᱟᱸ ᱛᱤᱱ ᱪᱟᱛᱚᱢ ᱯᱷᱩᱴ ᱢᱮᱱᱟᱜᱼᱟ, ᱡᱚᱛᱚ ᱱᱚᱰᱮ ᱤᱧ ᱛᱟᱭᱚᱢ, ᱱᱚᱰᱮ ᱱᱚᱣᱟ ᱪᱟᱛᱚᱢ ᱯᱷᱩᱴ ᱨᱮᱦᱚᱸ ᱯᱟᱹᱨᱣᱟᱹ ᱠᱚ ᱧᱩ ᱠᱟᱱᱟ ᱠᱚ᱾ ᱢᱟᱱᱮ ᱱᱚᱰᱮ ᱫᱚ ᱯᱟᱹᱨᱣᱟᱹ ᱧᱩ ᱜᱮ ᱢᱮᱱᱟᱜᱼᱟ ᱟᱨ ᱯᱩᱸᱜᱤ ᱧᱩ ᱜᱮ ᱢᱮᱱᱟᱜᱼᱟ᱾ ᱵᱟᱥ, ᱱᱚᱰᱮ ᱫᱚ ᱱᱤᱭᱟᱹ ᱠᱚᱜᱮ᱾ ᱴᱷᱤᱠ ᱜᱮᱭᱟ, ᱱᱤᱛᱚᱜ ᱪᱟᱸᱫᱳ ᱦᱟᱹᱥᱩᱨ ᱮᱱᱟ ᱟᱨ ᱨᱩᱣᱟᱹᱲᱚᱜ ᱦᱩᱭᱩᱜᱼᱟ ᱱᱤᱛᱚᱜ ᱫᱚ᱾ ᱩᱫᱚᱭᱯᱩᱨ ᱨᱮᱱᱟᱝ ᱥᱤᱱ ᱠᱚᱧ ᱫᱮᱠᱷᱟᱣ ᱟᱯᱮᱭᱟ, ᱪᱮᱫ ᱞᱮᱠᱟᱱ ᱥᱤ ᱵᱤᱪ ᱠᱟᱱᱟ, ᱪᱮᱫ ᱞᱮᱠᱟᱱ ᱥᱤ ᱵᱤᱪ ᱠᱟᱱᱟ᱾ ᱱᱚᱰᱮᱱᱟᱜ ᱥᱤ ᱵᱤᱪ ᱫᱚ ᱡᱚᱢ ᱧᱩ ᱞᱮᱠᱟ ᱜᱮ ᱤᱧ ᱦᱚᱧ ᱧᱮᱞ ᱧᱟᱢ ᱠᱮᱜᱼᱟ, ᱱᱚᱰᱮ ᱡᱚᱢ ᱧᱩ ᱜᱮ ᱜᱟᱱᱚᱜᱼᱟ᱾ ᱟᱨ ᱢᱮᱱᱠᱷᱟᱱ ᱵᱷᱤᱰᱤᱭᱳᱜᱨᱟᱯᱷᱤ ᱞᱟᱹᱜᱤᱫ, ᱯᱷᱳᱴᱳᱜᱨᱟᱯᱷᱤ ᱞᱟᱹᱜᱤᱫ ᱮᱠ ᱱᱚᱢᱵᱚᱨ ᱡᱟᱭᱜᱟ ᱠᱟᱱᱟ᱾ ᱢᱟᱱ ᱡᱩᱫᱤ ᱵᱷᱤᱰᱤᱭᱳ ᱟᱞᱵᱟᱢ ᱵᱮᱱᱟᱣᱮᱫ ᱟᱢ, ᱢᱟᱱᱮ ᱢᱤᱭᱩᱡᱤᱠ ᱵᱷᱤᱰᱤᱭᱳᱢ ᱵᱮᱱᱟᱣᱮᱫᱼᱟ, ᱱᱚᱰᱮ ᱥᱩᱴᱤᱝ ᱞᱟᱹᱜᱤᱫ ᱫᱚ ᱟᱹᱰᱤ ᱪᱮᱦᱨᱟ ᱡᱟᱭᱜᱟ ᱠᱟᱱᱟ, ᱟᱹᱰᱤ ᱪᱮᱦᱨᱟ ᱡᱟᱭᱜᱟ ᱠᱟᱱᱟ᱾ ᱫᱤᱜᱷᱟ ᱦᱩᱭᱱᱟ, ᱚᱱᱛᱮ ᱨᱮᱫᱚ ᱟᱹᱰᱤ ᱦᱚᱲ ᱢᱮᱱᱟᱜ ᱠᱚᱣᱟ, ᱟᱨ ᱚᱱᱠᱟᱱ ᱡᱟᱭᱜᱟ ᱵᱟᱭ ᱧᱮᱞ ᱧᱟᱢᱚᱜᱼᱟ ᱡᱟᱦᱟᱸ ᱛᱤᱱᱟᱹᱜ ᱱᱚᱰᱮ ᱧᱮᱞ ᱧᱟᱢᱚᱜ ᱠᱟᱱᱟ᱾ ᱟᱹᱰᱤ ᱢᱚᱥᱛ ᱡᱟᱭᱜᱟ ᱠᱟᱱᱟ᱾ ᱡᱚᱛᱚ ᱠᱤᱪᱷᱩ ᱵᱷᱟᱲᱟ ᱛᱮᱢ ᱧᱟᱢᱟ, ᱜᱟᱹᱰᱤ ᱦᱚᱸᱢ ᱧᱟᱢᱟ, ᱜᱷᱚᱲᱟ ᱦᱚᱸᱢ ᱧᱟᱢᱟ, ᱟᱨ ᱥᱟᱭᱠᱮᱞ ᱦᱚᱸᱢ ᱧᱟᱢᱟ, ᱥᱟᱫᱚᱢ ᱦᱚᱸᱠᱚ ᱧᱟᱢᱚᱜ ᱠᱟᱱ ᱜᱮᱭᱟ, ᱟᱨ ᱱᱚᱣᱠᱟ ᱠᱚᱦᱚᱸᱢ ᱧᱟᱢ ᱜᱮᱭᱟ, ᱡᱚᱛᱚ ᱠᱤᱪᱷᱩ ᱧᱟᱢᱚᱜ ᱠᱟᱱᱟ᱾ ᱱᱚᱰᱮ ᱯᱮ ᱤᱱᱡᱚᱭ ᱫᱟᱲᱮᱭᱟᱜᱼᱟ, ᱢᱚᱥᱛᱤ ᱫᱟᱲᱮᱭᱟᱜᱼᱟ ᱯᱮ, ᱟᱨ ᱟᱯᱮᱭᱟᱜ ᱴᱟᱭᱤᱢ ᱯᱮ ᱵᱤᱛᱟᱹᱣ ᱫᱟᱲᱮᱭᱟᱜᱼᱟ᱾ ᱢᱟ ᱛᱟᱦᱚᱞᱮ ᱱᱤᱝᱠᱟᱹ ᱫᱷᱟᱨᱟ ᱜᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ, ᱤᱱᱡᱚᱭᱟᱵᱚᱱ, ᱢᱚᱥᱛᱤᱭᱟᱵᱚᱱ, ᱤᱧ ᱥᱟᱶ ᱫᱟᱬᱟᱱ ᱯᱮ ᱛᱟᱵᱚᱱ᱾ ᱱᱚᱝᱠᱟ ᱜᱮ ᱪᱮᱱᱮᱞ ᱥᱟᱵᱥᱠᱨᱟᱭᱤᱵ ᱠᱟᱜ ᱯᱮ ᱟᱨ ᱧᱟᱯᱟᱢ ᱟᱵᱚᱱ ᱫᱚᱥᱟᱨᱟᱜ ᱵᱷᱤᱰᱤᱭᱳ ᱨᱮ᱾ ᱴᱷᱤᱠ ᱜᱮᱭᱟ, ᱱᱤᱛᱚᱜ ᱚᱲᱟᱜ ᱤᱧ ᱨᱩᱣᱟᱹᱲ ᱠᱟᱱᱟ ᱟᱨ ᱤᱧ ᱫᱮᱠᱷᱟᱣ ᱟᱯᱮ ᱠᱟᱱ ᱛᱟᱦᱮᱱᱟ᱾ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱴᱷᱤᱠ ᱜᱮᱭᱟ, ᱢᱟ ᱛᱟᱦᱚᱞᱮ ᱡᱚᱦᱟᱨ ᱜᱮ᱾ I love you.